ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱯᱟᱲᱦᱟᱣᱟ, ᱟᱨ ᱢᱤᱫᱴᱤᱡ ᱢᱤᱥᱚᱱᱟᱨᱤ ᱵᱚᱱ ᱯᱟᱲᱦᱟᱣᱮᱭᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱨᱤᱯᱥ ᱮᱱᱰᱨᱤᱭᱩ ᱠᱮᱢᱵᱮᱞ᱾ ᱛᱮᱦᱮᱧ ᱫᱚ ᱠᱮᱢᱵᱮᱞ ᱥᱟᱦᱮᱵᱽ ᱜᱮᱵᱚᱱ ᱧᱮᱞᱮᱭᱟ᱾ ᱫᱮᱞᱟ ᱛᱟᱦᱞᱮ ᱟᱡᱟᱜ ᱵᱟᱨᱮᱛᱮ ᱛᱮᱦᱮᱧ ᱫᱚ ᱡᱚᱛᱚ ᱢᱤᱢᱤᱫᱴᱟᱜ ᱛᱮᱵᱚᱱ ᱯᱟᱲᱦᱟᱣᱟ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱨᱤᱯᱥ ᱮᱱᱰᱨᱤᱭᱩ ᱠᱮᱢᱵᱮᱞᱟᱜ ᱵᱟᱨᱮ ᱛᱮᱵᱚᱱ ᱵᱟᱲᱟᱭ ᱫᱟᱲᱮᱭᱟᱜᱼᱟ᱾ ᱥᱠᱚᱴᱞᱮᱱᱰ ᱨᱮᱱᱟᱝ ᱟᱨ ᱢᱤᱫᱴᱟᱝ mission, free church of Scotland ᱠᱷᱚᱱ ᱦᱚᱸ ᱠᱷᱨᱤᱥᱴᱟᱱ ᱫᱷᱚᱨᱚᱢ ᱯᱟᱥᱱᱟᱣ ᱞᱟᱹᱜᱤᱫ ᱜᱮ ᱵᱷᱟᱨᱚᱛ ᱠᱚ ᱦᱮᱡ ᱞᱮᱱᱟ᱾ ᱢᱮᱱᱫᱚ ᱥᱠᱚᱴᱞᱮᱱᱰ ᱫᱤᱥᱚᱢ ᱨᱤᱱᱤᱡ ᱜᱮ ᱟᱨ ᱢᱤᱫᱴᱤᱡ ᱢᱤᱥᱚᱱ, ᱢᱮᱱᱫᱚ free church of Scotland, free church of Scotland ᱠᱷᱚᱱ ᱠᱷᱨᱤᱥᱴᱟᱱ ᱫᱷᱚᱨᱚᱢ ᱞᱟᱹᱜᱤᱫ, ᱫᱷᱚᱨᱚᱢ ᱯᱟᱥᱱᱟᱣ ᱞᱟᱹᱜᱤᱫ ᱵᱷᱟᱨᱚᱛ ᱠᱚ ᱦᱮᱡ ᱞᱮᱱ ᱛᱟᱦᱮᱸᱫ᱾ ᱯᱩᱠᱷᱩᱨᱤᱭᱟᱹ ᱨᱮ ᱛᱟᱦᱮᱸ ᱠᱟᱱ ᱢᱤᱥᱚᱱ ᱨᱮ ᱠᱮᱢᱵᱮᱞ ᱥᱟᱦᱮᱵᱽ ᱫᱚ ᱢᱤᱥᱚᱱᱟᱨᱤ ᱞᱮᱠᱟᱛᱮ ᱠᱟᱹᱢᱤ ᱠᱟᱱ ᱛᱟᱦᱮᱸᱫ᱾ ᱯᱩᱠᱷᱩᱨᱤᱭᱟᱹ ᱢᱤᱥᱚᱱ, ᱡᱟᱦᱟᱸ ᱫᱚ ᱥᱟᱱᱛᱟᱲ ᱯᱟᱨᱜᱟᱱᱟ ᱨᱮ ᱛᱟᱦᱮᱸ ᱞᱮᱱᱟ, ᱚᱱᱟ ᱯᱩᱠᱷᱩᱨᱤᱭᱟᱹ ᱢᱤᱥᱚᱱ ᱨᱮ ᱠᱮᱢᱵᱮᱞ ᱥᱟᱦᱮᱵᱽ, ᱢᱮᱱᱫᱚ ᱨᱤᱯᱥ ᱮᱱᱰᱨᱤᱭᱩ ᱠᱮᱢᱵᱮᱞ ᱥᱟᱦᱮᱵᱽ ᱫᱚ ᱢᱤᱥᱚᱱᱟᱨᱤ ᱞᱮᱠᱟᱛᱮ ᱠᱟᱹᱢᱤ ᱠᱟᱱ ᱛᱟᱦᱮᱸᱫ᱾ ᱢᱮᱱᱫᱚ 1890 ᱥᱟᱞᱮ ᱨᱮ ᱡᱟᱦᱟᱸ ᱯᱩᱠᱷᱩᱨᱤᱭᱟᱹ ᱢᱤᱥᱚᱱ ᱛᱟᱦᱮᱸᱜᱼᱟ, ᱯᱩᱠᱷᱩᱨᱤᱭᱟᱹ ᱢᱤᱥᱚᱱ ᱨᱮ ᱢᱤᱫᱴᱤᱡ ᱪᱷᱟᱯᱟ ᱢᱮᱥᱤᱱᱮ ᱵᱟᱹᱭᱥᱟᱹᱣ ᱠᱮᱫᱟᱭ ᱟᱨ ᱚᱸᱰᱮ ᱠᱷᱚᱱ ᱜᱮ ᱯᱚᱛᱚᱵ ᱠᱚ ᱪᱷᱟᱯᱟ ᱨᱮᱭᱟᱜ ᱮ ᱫᱤᱲᱟᱹᱢᱩᱞ ᱠᱮᱫᱟᱭ᱾ ᱯᱩᱭᱞᱩ ᱫᱚ ᱜᱤᱫᱽᱨᱟᱹ ᱠᱚ ᱪᱮᱫᱚᱜ ᱟᱞᱜᱟ ᱞᱟᱹᱜᱤᱫ ᱟᱠᱚ ᱵᱟᱠᱷᱨᱟ ᱜᱮ ᱟᱡ ᱫᱚ ᱯᱚᱛᱚᱵ ᱠᱚ ᱪᱷᱟᱯᱟ ᱞᱮᱫᱟᱭ᱾ ᱯᱩᱭᱞᱩ ᱫᱚ ᱪᱮᱫ ᱮ ᱪᱤᱠᱟᱹ ᱠᱮᱜᱼᱟᱭ? ᱜᱤᱫᱽᱨᱟᱹ ᱠᱚ ᱟᱞᱜᱟ ᱛᱮ ᱠᱚ ᱪᱮᱫ ᱢᱟ, ᱚᱱᱟ ᱞᱟᱹᱜᱤᱫ ᱜᱤᱫᱽᱨᱟᱹ ᱪᱮᱫᱚᱜ ᱯᱚᱛᱚᱵ ᱜᱮ ᱟᱡ ᱫᱚ ᱯᱩᱭᱞᱩ ᱛᱮ ᱵᱮᱱᱟᱣ ᱞᱮᱫ ᱛᱟᱦᱮᱱᱟ᱾ ᱦᱚᱲ ᱠᱚᱴᱷᱮᱱ ᱵᱤᱥᱛᱤ ᱜᱩᱞᱢᱤᱞ ᱫᱟᱲᱮᱭᱟᱜ ᱞᱟᱹᱜᱤᱫ ᱛᱮ ᱢᱤᱫᱴᱟᱝ ᱯᱟᱛᱷᱟᱢ ᱰᱷᱟᱹᱨᱣᱟᱹᱜ ᱧᱩᱛᱩᱢ ᱛᱮ ᱥᱟᱯᱲᱟᱣ ᱠᱮᱫᱟᱭ᱾ ᱱᱩᱭ ᱠᱮᱢᱵᱮᱞ ᱥᱟᱦᱮᱵᱽ ᱫᱚ ᱦᱚᱲ ᱠᱚᱴᱷᱮᱱ ᱵᱤᱥᱛᱤ ᱜᱷᱩᱞᱢᱤᱞ ᱫᱟᱲᱮᱭᱟᱜ ᱞᱟᱹᱜᱤᱫ ᱛᱮ ᱢᱤᱫ ᱰᱷᱟᱹᱨᱣᱟᱹᱜ ᱧᱩᱛᱩᱢ ᱛᱮ ᱢᱤᱫᱴᱤᱡ ᱯᱟᱛᱷᱟᱢᱮ ᱩᱰᱩᱠ ᱠᱮᱜᱼᱟ᱾ ᱚᱱᱟ ᱯᱟᱛᱷᱟᱢ ᱫᱚ 1890 ᱥᱟᱞ ᱨᱮ ᱠᱷᱚᱱ ᱩᱪᱷᱟᱹᱱᱚᱜ ᱠᱟᱱ ᱛᱟᱦᱮᱸᱫ᱾ ᱠᱷᱨᱤᱥᱴᱟᱱ ᱫᱷᱚᱨᱚᱢ ᱨᱮᱭᱟᱜ ᱥᱟᱸᱫᱮᱥ ᱥᱟᱶᱛᱮ ᱚᱱᱚᱞ, ᱚᱱᱚᱬᱦᱮ, ᱠᱩᱫᱩᱢ ᱟᱨ ᱟᱵᱚ ᱦᱚᱲᱟᱜ ᱡᱤᱭᱚᱱ ᱡᱟᱸᱡᱟᱞ ᱦᱚᱸ ᱚᱸᱰᱮ ᱫᱚ ᱴᱷᱟᱶ ᱮ ᱮᱢᱟᱜ ᱛᱟᱦᱮᱸᱫ᱾ ᱠᱮᱢᱵᱮᱞ ᱥᱟᱦᱮᱵᱽ ᱡᱟᱦᱟᱸ ᱫᱚ ᱰᱷᱟᱹᱨᱣᱟᱹᱜ ᱯᱟᱛᱷᱟᱢ, ᱚᱱᱟ ᱫᱚ ᱚᱱᱚᱞ, ᱚᱱᱚᱬᱦᱮ, ᱠᱩᱫᱩᱢ ᱟᱨ ᱮᱢᱟᱱ ᱛᱮᱭᱟᱜ ᱱᱚᱰᱮ ᱫᱚ ᱴᱷᱟᱶ ᱮ ᱮᱢ ᱞᱮᱫ ᱛᱟᱦᱮᱸᱫ᱾ ᱢᱟᱱᱵᱷᱩᱢ ᱮᱞᱟᱠᱟ ᱨᱮ ᱛᱟᱦᱮᱸ ᱠᱟᱛᱮᱫ ᱚᱸᱰᱮᱱᱟᱜ ᱟᱹᱲᱟᱹ ᱠᱚ ᱥᱟᱢᱴᱟᱣ ᱠᱟᱛᱮᱫ ᱯᱚᱛᱚᱵ ᱮ ᱵᱮᱱᱟᱣ ᱞᱮᱫᱟᱭ᱾ ᱛᱟᱦᱞᱮ ᱢᱟᱱᱵᱷᱩᱢ ᱮᱞᱟᱠᱟ ᱨᱮ ᱛᱟᱦᱮᱸ ᱠᱟᱛᱮᱫ ᱩᱱᱤ ᱫᱚ ᱟᱹᱲᱟᱹ ᱠᱚ ᱢᱤᱢᱤᱫᱴᱟᱜ ᱛᱮ ᱥᱟᱢᱴᱟᱣ ᱠᱟᱛᱮᱫ ᱟᱨ ᱚᱱᱟ ᱨᱮᱱᱟᱜ ᱯᱚᱛᱚᱵ ᱮ ᱵᱮᱱᱟᱣ ᱟᱠᱟᱫᱼᱟᱭ᱾ ᱫᱮᱞᱟ ᱛᱟᱦᱞᱮ ᱱᱤᱛᱚᱜ ᱫᱚᱵᱚᱱ ᱧᱮᱞᱟ ᱪᱮᱫ ᱪᱮᱫ ᱯᱚᱛᱚᱵ ᱠᱚ ᱠᱮᱢᱵᱮᱞ ᱥᱟᱦᱮᱵᱽ ᱮ ᱚᱞ ᱟᱠᱟᱫᱟᱭ᱾ ᱯᱩᱭᱞᱩ ᱨᱮ ᱥᱟᱱᱛᱟᱲᱤ ᱯᱟᱲᱦᱟᱣ ᱯᱩᱛᱷᱤ, ᱱᱚᱣᱟ ᱫᱚ ᱯᱩᱭᱞᱩ ᱦᱟᱹᱴᱤᱧ, ᱫᱚᱥᱟᱨ ᱦᱟᱹᱴᱤᱧ ᱟᱨ ᱛᱮᱥᱟᱨ ᱦᱟᱹᱴᱤᱧ ᱯᱚᱛᱚᱵ ᱪᱷᱟᱯᱟ ᱟᱠᱟᱫᱟᱭ᱾ ᱚᱱᱟ ᱛᱟᱭᱚᱢ ᱯᱟᱦᱟ ᱯᱚᱦᱟ, ᱯᱟᱦᱟ ᱯᱚᱦᱟ ᱯᱚᱛᱚᱵ ᱦᱚᱸ ᱟᱡ ᱜᱮ ᱪᱷᱟᱯᱟ ᱟᱠᱟᱫᱟᱭ᱾ ᱤᱱᱟᱹ ᱛᱟᱭᱚᱢ ᱯᱤᱭᱟᱹᱝ ᱯᱟᱭᱟᱝ ᱯᱚᱛᱚᱵ, ᱤᱱᱟᱹ ᱛᱟᱭᱚᱢ ᱛᱷᱟᱨ ᱪᱮᱛᱟᱱ ᱛᱷᱟᱨ, ᱱᱚᱣᱟ ᱫᱚ ᱵᱟᱨ ᱦᱟᱹᱴᱤᱧ ᱛᱮ ᱢᱮᱱᱟᱜᱼᱟ, ᱛᱷᱟᱨ ᱪᱮᱛᱟᱱ ᱛᱷᱟᱨ 1 ᱟᱨ ᱛᱷᱟᱨ ᱪᱮᱛᱟᱱ ᱛᱷᱟᱨ 2᱾ ᱮ ᱥᱟᱱᱛᱟᱲᱤ ᱤᱝᱞᱤᱥ ᱰᱤᱠᱥᱱᱟᱨᱤ, ᱡᱟᱦᱟᱸ ᱫᱚ 1859 ᱥᱟᱞᱮ ᱨᱮ ᱪᱷᱟᱯᱟ ᱟᱠᱟᱱᱟ᱾ ᱤᱱᱟᱹ ᱛᱟᱭᱚᱢ ᱥᱟᱱᱛᱟᱞ ᱯᱷᱳᱠᱴᱮᱞ, ᱡᱟᱦᱟᱸ ᱫᱚ 1859 ᱥᱟᱞᱮ ᱨᱮ ᱪᱷᱟᱯᱟ ᱟᱠᱟᱱᱟ᱾ ᱤᱱᱟᱹ ᱛᱟᱭᱚᱢ ᱯᱩᱠᱷᱩᱨᱤᱭᱟᱹ ᱥᱮᱨᱮᱧ ᱯᱩᱛᱷᱤ, ᱱᱚᱣᱟ ᱫᱚ ᱛᱩᱢᱟᱹᱞ ᱯᱩᱛᱷᱤ ᱠᱟᱱᱟ᱾ ᱱᱚᱣᱟ ᱫᱚ ᱥᱮᱨᱮᱧ ᱠᱚ, ᱢᱤᱢᱤᱫᱴᱟᱜ ᱥᱮᱨᱮᱧ ᱮ ᱛᱩᱢᱟᱹᱞ ᱟᱠᱟᱫ ᱛᱮ ᱪᱷᱟᱯᱟ ᱟᱠᱟᱫᱟᱭ᱾ ᱴᱷᱤᱠ ᱜᱮᱭᱟ, ᱛᱟᱦᱞᱮ ᱢᱟ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱞᱮ ᱵᱷᱤᱰᱤᱭᱳ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱫᱩᱲᱦᱟᱹ ᱛᱮ ᱤᱧ ᱯᱟᱦᱴᱟ ᱥᱮᱫ ᱠᱷᱚᱱ ᱥᱟᱱᱟᱢ ᱠᱚ ᱜᱚᱰ ᱟᱨ ᱡᱚᱦᱟᱨ᱾